ᱟᱭᱟᱜ ᱢᱳᱵᱟᱭᱤᱞ ᱮᱢᱟ ᱫᱤᱧᱟᱹ ᱥᱟᱵ ᱞᱟᱹᱜᱤᱫ, ᱢᱤᱛᱟᱹᱧ ᱠᱟᱱᱟ ᱠᱤ ᱟᱢᱟᱜ ᱪᱮᱱᱮᱞ ᱥᱟᱵᱥᱠᱨᱟᱭᱤᱵ ᱛᱟᱢ᱾ ᱥᱮᱛᱟᱜ ᱦᱚᱞᱟ ᱢᱟᱦᱫᱮᱨ ᱠᱚ ᱯᱟᱸᱡᱟ ᱵᱟᱲᱟᱭᱮᱫ ᱞᱮᱭᱟ, ᱦᱮᱡ ᱠᱟᱱᱟᱞᱮ, ᱡᱚᱵ ᱠᱷᱚᱡ ᱞᱮ ᱦᱮᱡ ᱠᱟᱱᱟ, ᱛᱚᱵ ᱠᱷᱚᱡ ᱧᱟᱢ᱾ ᱵᱟᱞᱮ ᱦᱚᱲ ᱢᱮᱱᱟᱜ ᱠᱚᱣᱟ, ᱵᱷᱮᱫᱽᱵᱷᱟᱣ ᱫᱚ ᱵᱟᱹᱱᱩᱜᱼᱟ ᱪᱮᱫ ᱜᱮ᱾ ᱦᱮᱞᱳ ᱜᱟᱛᱮ ᱠᱚ, ᱡᱚᱦᱟᱨ ᱜᱮ᱾ ᱛᱚ ᱚᱠᱟ ᱞᱮᱠᱟ ᱢᱮᱱᱟᱜ ᱯᱮᱭᱟ? ᱱᱟᱯᱟᱭ ᱜᱮ ᱥᱮ? ᱡᱟᱦᱟᱸ ᱞᱮᱠᱟ ᱯᱮ ᱵᱟᱲᱟᱭ, ᱠᱮᱨᱟᱞ ᱨᱮ ᱢᱤᱱᱟᱹᱧ ᱠᱟᱫᱤᱧᱟ, ᱠᱮᱨᱟᱞ ᱦᱮᱡ ᱠᱟᱹᱱᱟᱹᱧ ᱵᱟᱦᱨᱮ ᱠᱟᱹᱢᱤ ᱠᱷᱚᱡ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱛᱷᱚᱲᱟ ᱵᱟᱡᱟᱨ ᱥᱮᱫ, ᱭᱟᱱᱤ ᱠᱤ ᱚᱱᱛᱮ ᱛᱷᱚᱲᱟ ᱫᱟᱬᱟ ᱵᱟᱲᱟᱭ, ᱦᱳᱭ ᱥᱮ᱾ ᱟᱫᱚ ᱫᱮᱞᱟᱝ, ᱚᱠᱟ ᱞᱮᱠᱟ ᱱᱚᱛᱮᱱᱟᱜ ᱵᱷᱟᱥᱟ, ᱚᱠᱟ ᱞᱮᱠᱟ ᱠᱚ ᱨᱚᱲᱟ, ᱟᱵᱚ ᱡᱚᱛᱚ ᱦᱚᱲᱤᱧ ᱫᱮᱠᱷᱟᱣ ᱟᱵᱚᱱ ᱛᱟᱵᱚᱱᱟ᱾ ᱱᱚᱛᱮᱱᱟᱜ ᱵᱷᱟᱥᱟ ᱵᱟᱞᱮ ᱵᱩᱡᱽ ᱫᱟᱲᱮᱭᱟᱜ ᱠᱟᱱᱟ ᱮᱠᱫᱚᱢ ᱜᱮ ᱢᱚᱴᱷᱮ ᱜᱮ᱾ ᱟᱨ ᱨᱚᱲ ᱦᱚᱸ ᱛᱚ ᱵᱟᱞᱮ ᱜᱟᱱ ᱦᱚᱪᱚᱭᱮᱫᱟ, ᱪᱮᱫ ᱪᱚ ᱟᱲᱫᱚᱢ ᱵᱟᱲᱫᱚᱢ ᱠᱚ ᱨᱚᱲ ᱮᱫᱟ, ᱵᱟᱞᱮ ᱵᱩᱡᱽ ᱫᱟᱲᱮᱭᱟᱜ ᱠᱟᱱᱟ᱾ ᱟᱪᱪᱷᱟ, ᱴᱷᱤᱠ ᱦᱮ᱾ ᱛᱚ ᱫᱮᱞᱟᱝ ᱛᱚᱵᱮ ᱥᱚᱸᱜᱮ ᱥᱚᱸᱜᱮ ᱤᱧ ᱦᱚᱸ, ᱟᱨ ᱥᱟᱱᱟᱢ ᱦᱚᱲ ᱵᱚ ᱧᱮᱞ ᱟᱵᱚ ᱵᱷᱟᱥᱟ, ᱦᱳᱭ ᱥᱮ᱾ ᱛᱚ ᱫᱮᱞᱟᱝ ᱛᱚᱵᱮ᱾ ᱵᱟᱝ ᱪᱟᱞᱟᱣ ᱠᱟᱱᱟ ᱱᱚᱛᱮ ᱨᱮ, ᱵᱟᱝ ᱫᱚ ᱪᱮᱫ ᱞᱮ ᱵᱩᱡᱽ ᱫᱟᱲᱮᱭᱟᱜ ᱠᱟᱱ, ᱨᱚᱲ ᱵᱟᱝ ᱫᱚ ᱪᱮᱫ, ᱪᱮᱫ ᱜᱮ ᱵᱟᱝ᱾ ᱡᱚᱢ ᱥᱟᱱᱟ ᱢᱮᱭᱟ, ᱡᱚᱢ ᱦᱚᱸ ᱵᱟᱢ ᱫᱟᱲᱮᱭᱟᱜᱼᱟ᱾ ᱡᱟᱦᱟᱸ ᱞᱮᱠᱟ ᱨᱟᱥᱛᱟᱢ ᱟᱡ ᱮᱢᱟᱱᱚᱜᱼᱟ, ᱚᱱᱟ ᱦᱚᱸ ᱵᱟᱝ ᱦᱩᱭᱩᱜᱼᱟ, ᱪᱮᱫ ᱜᱮ ᱵᱟᱝ ᱦᱩᱭᱩᱜᱼᱟ᱾ ᱦᱳᱭ᱾ ᱦᱳᱭ᱾ ᱱᱚᱰᱮ ᱫᱚ ᱵᱟᱯᱞᱟ ᱦᱩᱭᱩᱜ ᱠᱟᱱ ᱛᱟᱦᱮᱱᱟ, ᱥᱟᱫᱤ ᱯᱟᱨᱴᱤ, ᱮᱱᱜᱮᱡᱽᱢᱮᱱᱴ ᱛᱟᱦᱮᱸ ᱠᱟᱱᱟ ᱱᱚᱰᱮ ᱫᱚ, ᱮᱱᱜᱮᱡᱽᱢᱮᱱᱴ ᱦᱩᱭᱩᱜ ᱠᱟᱱ ᱛᱟᱦᱮᱱᱟ ᱱᱚᱰᱮ ᱫᱚ, ᱦᱳᱭ ᱥᱮ᱾ ᱟᱨ ᱩᱱ ᱨᱮᱯᱮ ᱧᱮᱞ ᱞᱮᱫ ᱡᱟᱦᱟᱸ ᱫᱚ, ᱱᱚᱰᱮ ᱠᱷᱚᱡ ᱜᱮᱠᱚ ᱤᱫᱤᱭᱟᱫ ᱞᱮ ᱛᱟᱦᱮᱱᱟ ᱡᱚᱢ ᱞᱟᱹᱜᱤᱫ᱾ ᱧᱮᱞ ᱫᱟᱲᱮᱭᱟᱜ ᱯᱮ ᱠᱮᱨᱟᱞ ᱨᱮ ᱚᱠᱟ ᱞᱮᱠᱟ ᱦᱩᱭᱩᱜ ᱠᱟᱱᱟ᱾ ᱢᱚᱱᱫᱤᱨ ᱪᱚ ᱵᱩᱡᱷᱟᱹᱣ ᱵᱟᱹᱞᱤᱧ ᱫᱟᱲᱮᱭᱟᱜ ᱠᱟᱱᱟ᱾ ᱟᱯᱮ ᱡᱩᱫᱤ ᱯᱮ ᱩᱨᱩᱢ ᱠᱷᱟᱡ ᱫᱚ ᱧᱮᱞ ᱛᱟᱵᱚᱱ ᱯᱮ᱾ ᱟᱨ ᱱᱚᱛᱮ ᱫᱚ ᱩᱞ ᱵᱤᱞᱤᱭᱮᱱᱟ, ᱱᱚᱜᱼᱚᱭ ᱯᱮ ᱧᱮᱞ ᱫᱟᱲᱮᱭᱟᱜᱼᱟ ᱫᱟᱨᱮ ᱨᱮ, ᱫᱟᱨᱮ ᱨᱮᱯᱮ ᱧᱮᱞ ᱫᱟᱲᱮᱭᱟᱜᱼᱟ, ᱱᱚᱛᱮ ᱫᱚ ᱩᱞ ᱞᱟᱹᱴᱩ ᱞᱟᱹᱴᱩ ᱡᱚ ᱠᱟᱱᱟ ᱟᱨ ᱵᱤᱞᱤ ᱦᱚᱸ ᱵᱤᱞᱤᱭᱮᱱᱟ, ᱵᱤᱞᱤ ᱫᱷᱩᱨᱟᱹᱣ ᱠᱟᱱᱟ᱾ ᱤᱫᱤ ᱛᱚᱨᱟᱭ ᱢᱮ᱾ ᱩᱱᱤ ᱥᱮᱛᱟ, ᱩᱱᱤ ᱢᱚᱡᱽ ᱜᱮ᱾ ᱦᱤᱡᱩᱜ ᱢᱮ᱾ ᱩᱱᱤ ᱥᱮᱛᱟ ᱦᱚᱞᱟ ᱢᱟᱦᱫᱮᱨ ᱠᱚ ᱯᱟᱸᱡᱟ ᱵᱟᱲᱟᱭᱮᱫ ᱞᱮᱭᱟ᱾ ᱦᱮᱡ ᱠᱟᱱᱟᱞᱮ, ᱡᱚᱵ ᱠᱷᱚᱡ ᱞᱮ ᱦᱮᱡ ᱠᱟᱱᱟ, ᱛᱚᱵ ᱠᱷᱚᱡ ᱧᱟᱢ ᱠᱟᱜ ᱞᱮᱭᱟ ᱥᱮ, ᱛᱚᱵ ᱠᱷᱚᱡ ᱯᱟᱸᱡᱟ ᱵᱟᱲᱟᱭᱮᱫ ᱞᱮᱭᱟ᱾ ᱧᱮᱞ ᱫᱟᱲᱮᱭᱟᱜ ᱯᱮ ᱱᱩᱭ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ ᱟᱢ ᱦᱚᱸ᱾ ᱱᱚᱣᱟ ᱠᱟᱱᱟ ᱵᱟᱝ? ᱠᱟᱱᱟ ᱵᱟᱝ? ᱠᱩᱞᱤᱭᱮᱢ ᱥᱮ᱾ ᱯᱷᱟᱭᱱᱟᱞᱤ ᱜᱟᱛᱮ ᱠᱚ, ᱮᱱᱟᱝ ᱠᱷᱚᱱ ᱞᱤᱧ ᱥᱮᱸᱫᱽᱨᱟᱭᱮᱫᱟ ᱫᱚᱠᱟᱱ, ᱨᱤᱪᱟᱨᱡᱽ ᱦᱚᱪᱚᱭ ᱞᱟᱹᱜᱤᱫ ᱞᱤᱧ ᱯᱷᱳᱱ, ᱛᱚ ᱵᱟᱹᱞᱤᱧ ᱧᱟᱢᱮᱜᱼᱟ᱾ ᱟᱨ ᱨᱚᱲ ᱠᱚ ᱠᱷᱟᱡ ᱠᱷᱟᱱ ᱞᱤᱧ ᱵᱟᱠᱚ ᱵᱩᱡᱽ ᱫᱟᱲᱮᱭᱟᱜ ᱠᱟᱱᱟ᱾ ᱟᱨ ᱱᱤᱛᱚᱜ ᱢᱤᱫᱴᱮᱱ ᱫᱚᱠᱟᱱ ᱦᱟᱸᱜ ᱞᱤᱧ ᱪᱟᱞᱟᱜ ᱠᱟᱱᱟ, ᱚᱸᱰᱮ ᱪᱮᱫ ᱠᱚ ᱢᱮᱱᱟ, ᱦᱳᱭ ᱥᱮ᱾ ᱱᱚᱜᱼᱚᱭ ᱱᱚᱰᱮ, ᱛᱚ ᱱᱚᱰᱮ ᱞᱤᱧ ᱧᱮᱞ ᱟᱹᱜᱩᱭᱟ ᱪᱮᱫ ᱞᱮᱠᱟ ᱦᱩᱭᱩᱜᱼᱟ᱾ ᱛᱚ ᱯᱷᱟᱭᱱᱟᱞᱤ ᱱᱩᱭ ᱫᱚ ᱵᱩᱡᱽ ᱫᱟᱲᱮᱭᱟᱜ ᱠᱟᱱ ᱜᱮᱭᱟᱭ, ᱢᱚᱛᱞᱚᱵ ᱟᱵᱚ ᱵᱷᱟᱥᱟ ᱨᱮᱱᱟᱜ, ᱦᱳᱭ ᱥᱮ᱾ ᱟᱨ ᱥᱚᱯ ᱫᱚ ᱵᱟᱲᱤᱭᱟ ᱜᱮᱛᱟᱭᱟ᱾ ᱛᱚ ᱱᱚᱰᱮ ᱜᱮ ᱟᱹᱞᱤᱧ ᱯᱷᱳᱱ ᱞᱤᱧ ᱨᱤᱪᱟᱨᱡᱽ ᱦᱚᱪᱚᱭ ᱞᱟᱹᱜᱤᱫ, ᱪᱮᱫᱟᱜ ᱥᱮ ᱨᱤᱪᱟᱨᱡᱽ ᱪᱟᱵᱟᱣ ᱠᱟᱱᱟ᱾ ᱟᱨ ᱱᱚᱣᱟ ᱠᱚᱨᱮ ᱫᱚ ᱵᱟᱠᱚ ᱵᱩᱡᱽ ᱫᱟᱲᱮᱭᱟᱜ ᱠᱟᱱᱟ, ᱱᱚᱛᱮ ᱫᱚ ᱚᱱᱞᱤ ᱢᱟᱞᱤᱭᱟᱞᱚᱢ ᱵᱷᱟᱥᱟ ᱪᱟᱹᱞᱩᱜ ᱠᱟᱱᱟ, ᱢᱟᱞᱤᱭᱟᱞᱚᱢ᱾ ᱵᱟᱠᱚ ᱵᱩᱡᱽ ᱫᱟᱲᱮᱭᱟᱜ ᱠᱟᱱᱟ᱾ है कि नहीं? इधर खाली मलयालम चलता है, हिंदी थोड़ा थोड़ा, और मतलब हिंदी थोड़ा थोड़ा। तो हिंदी तो थोड़ा थोड़ा, और खाली मलयालम और तमिल है ना, तमिल, तमिल, तमिल भाषा। मतलब तमिल, तमिल, इसके बाद तेलुगु लैंग्वेज, तेलुगु, तमिल और तमिल और मलयालम। ᱛᱚ ᱵᱟᱨᱭᱟ ᱞᱮᱝᱜᱩᱭᱮᱡᱽ ᱜᱮ ᱱᱚᱛᱮ ᱤᱭᱩᱡᱽ ᱠᱟᱱᱟ, ᱢᱟᱞᱤᱭᱟᱞᱚᱢ ᱟᱨ ᱛᱟᱢᱤᱞ, ᱦᱳᱭ ᱥᱮ? ᱟᱨ ᱟᱵᱚ ᱠᱚ ᱠᱟᱛᱷᱟ ᱵᱟᱠᱚ ᱵᱩᱡᱽ ᱮᱫᱟ᱾ ᱛᱚ ᱤᱧᱟᱹᱜ ᱵᱟᱹᱦᱩ ᱵᱮᱥ ᱜᱮᱭᱟ ᱟᱨ ᱟᱭᱟᱜ ᱢᱳᱵᱟᱭᱤᱞ ᱮᱢᱟ ᱫᱤᱧᱟᱭ ᱥᱟᱵ ᱞᱟᱹᱜᱤᱫ, ᱢᱤᱛᱟᱹᱧ ᱠᱟᱱᱟᱭ ᱠᱤ ᱟᱢᱟᱜ ᱪᱮᱱᱮᱞ ᱥᱟᱵᱥᱠᱨᱟᱭᱤᱵ ᱛᱟᱢ, ᱪᱮᱫ ᱪᱮᱱᱮᱞ ᱠᱟᱱᱟ, ᱟᱨ ᱯᱷᱟᱭᱱᱟᱞᱤ ᱧᱮᱞ ᱫᱟᱲᱮᱭᱟᱜ ᱯᱮ ᱪᱮᱱᱮᱞ, ᱦᱳᱭ ᱥᱮ? ᱛᱚ ᱥᱟᱵᱥᱠᱨᱟᱭᱤᱵ ᱠᱤᱫᱟᱹᱧ ᱟᱨ ᱢᱤᱛᱟᱹᱧ ᱠᱟᱱᱟᱭ ᱪᱮᱫ ᱤᱭᱟᱹ ᱨᱮ ᱴᱚᱯᱤᱠ ᱮᱢ ᱵᱟᱱᱟᱣ ᱛᱟᱦᱮᱱᱟ, ᱤᱧ ᱦᱚᱸᱧ ᱧᱮᱞ ᱛᱟᱯᱮᱭᱟ ᱟᱯᱮ ᱥᱮᱱᱟᱜ, ᱟᱯᱮ ᱡᱷᱟᱲᱠᱷᱚᱸᱰᱤ ᱢᱟᱛᱚ ᱟᱠᱟ ᱥᱮᱫ ᱵᱟᱱᱟᱣ ᱛᱟᱦᱮᱱᱟ, ᱟᱹᱰᱤ ᱵᱮᱥ, ᱟᱹᱰᱤ ᱵᱷᱟᱞᱮ᱾ ᱟᱵᱚᱣᱟᱜ ᱵᱷᱟᱥᱟ ᱵᱩᱡᱽ ᱫᱟᱲᱮᱭᱟᱜᱼᱟᱭ ᱥᱮ ᱵᱟᱝ, ᱚᱱᱟ ᱫᱚ ᱵᱟᱹᱧ ᱵᱟᱲᱟᱭᱟ, ᱢᱮᱱᱠᱷᱟᱱ ᱵᱮᱥ ᱜᱮ᱾ ठीक है भैया, बाकी हम लोग का भाषा समझ में आएगा कि नहीं, वो तो पता नहीं, बाकी आप सब्सक्राइब कर लिए तो बढ़िया ही है। ᱛᱚ ᱱᱩᱭ ᱦᱚᱸ ᱢᱤᱫᱴᱮᱡ ᱥᱟᱵᱥᱠᱨᱟᱭᱵᱟᱨ ᱦᱩᱭᱮᱱ ᱛᱤᱧᱟ, ᱦᱳᱭ ᱥᱮ, ᱵᱚᱦᱩᱛ ᱵᱷᱟᱞᱮ᱾ ᱟᱨ ᱯᱷᱟᱨᱥᱴ ᱴᱟᱭᱤᱢ ᱪᱮᱱᱱᱟᱭ ᱨᱮ ᱦᱮᱡ ᱠᱟᱛᱮ, ᱠᱮᱨᱟᱞ ᱨᱮ ᱦᱮᱡ ᱠᱟᱛᱮ ᱢᱤᱫᱴᱮᱱ ᱥᱟᱵᱥᱠᱨᱟᱭᱵᱟᱨ ᱤᱧ ᱧᱟᱢ ᱠᱮᱫᱮᱭᱟ, ᱟᱹᱰᱤ ᱠᱩᱥᱤᱧ ᱵᱩᱡᱮᱜᱼᱟ᱾ ᱳᱭ ᱱᱤᱝᱠᱟᱹ ᱜᱮ ᱤᱧᱟᱹᱜ ᱛᱟᱦᱮᱱ ᱛᱟᱵᱚᱱ ᱯᱮ᱾ ᱟᱨ ᱛᱚ ᱯᱷᱟᱭᱱᱟᱞᱤ ᱦᱟᱛᱟᱣ ᱦᱩᱭᱱᱟ ᱱᱚᱜᱼᱚᱭ ᱥᱮᱛᱟ ᱞᱟᱹᱜᱤᱫ᱾ लेकिन ये साला कर क्या रहा है यहाँ पे? ᱪᱮᱫᱟᱜ ᱥᱮ ᱦᱚᱞᱟ ᱢᱟᱦᱫᱮᱨ ᱠᱚ ᱫᱚᱢᱮ ᱱᱟᱣᱟ ᱱᱟᱣᱟ ᱦᱮᱡ ᱦᱩᱭ ᱠᱟᱱᱟ ᱥᱮ, ᱛᱚ ᱯᱩᱨᱟᱹ ᱱᱩᱭ ᱜᱮ ᱥᱟᱛᱷ ᱮᱢᱟᱣᱟᱞᱮ ᱠᱟᱱᱟ, ᱯᱟᱸᱡᱟ ᱵᱟᱲᱟᱭᱮᱫ ᱞᱮᱭᱟ, ᱡᱟᱦᱟᱸ ᱥᱮᱫ ᱪᱟᱞᱟᱜ ᱠᱟᱱᱟᱭ, ᱤᱫᱤᱭᱮᱫ ᱞᱮᱭᱟᱭ, ᱟᱹᱜᱩᱭᱮᱫ ᱞᱮᱭᱟᱭ, ᱥᱚᱸᱜᱮ ᱥᱚᱸᱜᱮ ᱪᱟᱞᱟᱜ ᱠᱟᱱᱟᱭ, ᱦᱳᱭ ᱥᱮ᱾ ᱛᱚ ᱚᱱᱟ ᱞᱟᱹᱜᱤᱫ ᱜᱮ ᱱᱩᱭ ᱫᱚ ᱵᱟᱝ ᱦᱟᱛᱟᱣ ᱮᱭᱟᱢ ᱛᱚ ᱵᱟᱝ ᱦᱩᱭᱩᱜᱼᱟ᱾ ᱳᱭ᱾ ᱵᱟᱹᱧ ᱵᱟᱲᱟᱭᱟ ᱪᱮᱫ ᱠᱚ ᱡᱚᱢᱟ ᱥᱮᱛᱟ᱾ ᱱᱚᱰᱮ ᱯᱟᱸᱡᱟ ᱟᱹᱜᱩ ᱠᱟᱜ ᱞᱤᱧᱟ, ᱟᱫᱚ ᱡᱚᱢ ᱫᱚ ᱦᱟᱛᱟᱣ ᱫᱚ ᱦᱟᱛᱟᱣ ᱟᱫᱮᱭᱟ ᱵᱤᱥᱠᱤᱴ᱾ ᱟᱫᱚ ᱡᱚᱢ ᱫᱟ᱾ ᱡᱚᱢ ᱢᱮ, ᱡᱚᱢ ᱢᱮ᱾ ᱛᱚ ᱯᱷᱟᱭᱱᱟᱞᱤ ᱚᱸᱰᱮ ᱞᱤᱧ ᱮᱢ ᱦᱚᱴᱚ ᱟᱫᱮᱭᱟ, ᱟᱨ ᱵᱟᱹᱧ ᱵᱟᱲᱟᱭᱟ ᱪᱮᱫ ᱠᱚ ᱡᱚᱢᱟ ᱢᱮᱱᱛᱮ᱾ ᱟᱨ ᱵᱤᱥᱠᱤᱴ ᱤᱧ ᱦᱟᱛᱟᱣ ᱟᱫᱮᱭᱟ ᱛᱚ ᱠᱷᱩᱜ ᱮᱫᱟᱭ ᱱᱩᱭ ᱦᱚᱸ ᱫᱚᱢᱮ ᱜᱮ, ᱦᱳᱭ ᱥᱮ᱾ ᱛᱚ ᱱᱚᱛᱮ ᱫᱚ ᱱᱚᱜᱼᱚᱭ ᱱᱚᱝᱠᱟ ᱜᱮ ᱟᱹᱰᱤ ᱵᱷᱟᱞᱮ ᱦᱚᱲ ᱢᱮᱱᱟᱜ ᱠᱚᱣᱟ, ᱵᱷᱮᱫᱽᱵᱷᱟᱣ ᱫᱚ ᱵᱟᱹᱱᱩᱜᱼᱟ ᱪᱮᱫ ᱜᱮ, ᱠᱷᱟᱹᱞᱤ ᱢᱤᱫᱴᱮᱡ ᱵᱷᱟᱥᱟ ᱜᱮ ᱵᱟᱠᱚ ᱨᱚᱲ ᱫᱟᱲᱮᱭᱟᱜ ᱠᱟᱱᱟ, ᱵᱟᱠᱤ ᱵᱷᱮᱫᱽᱵᱷᱟᱣ ᱫᱚ ᱪᱮᱫ ᱜᱮ ᱵᱟᱹᱱᱩᱜᱼᱟ᱾ ᱟᱨ ᱧᱮᱞ ᱫᱟᱲᱮᱭᱟᱜᱼᱟ ᱯᱮ, ᱦᱳᱭ ᱥᱮ, ᱵᱮᱥ ᱜᱮ᱾ ᱛᱚ ᱯᱷᱟᱭᱱᱟᱞᱤ ᱜᱟᱛᱮ ᱠᱚ, ᱜᱚᱴᱟ ᱫᱟᱬᱟ ᱵᱟᱲᱟ ᱠᱮᱜᱼᱟ ᱞᱤᱧ ᱟᱨ ᱱᱤᱛᱚᱜ ᱫᱚ ᱦᱮᱡ ᱠᱟᱱᱟ ᱟᱸᱠ ᱧᱩ, ᱟᱸᱠ ᱨᱟᱥᱟ ᱧᱩᱭᱟᱞᱤᱧ ᱱᱚᱰᱮ, ᱠᱤᱭᱩᱸᱠᱤ ᱯᱷᱟᱨᱥᱴ ᱴᱟᱭᱤᱢ ᱦᱮᱡ ᱠᱮ ᱵᱟᱫ ᱫᱚ ᱵᱟᱦᱨᱮ ᱨᱮᱱᱟᱜ ᱪᱮᱫ ᱜᱮ ᱵᱟᱹᱞᱤᱧ ᱡᱚᱢᱟ᱾ ᱯᱷᱟᱨᱥᱴ ᱴᱟᱭᱤᱢ ᱟᱸᱠ ᱨᱟᱥᱟ ᱧᱩ᱾ ᱟᱨ ᱱᱚᱛᱮ ᱫᱚ ᱦᱟᱨ ᱮᱠ ᱪᱤᱡᱽ ᱨᱮ ᱢᱮᱦᱝᱜᱟᱭ ᱢᱮᱱᱟᱜ ᱟᱠᱟᱫᱟ, ᱦᱟᱨ ᱮᱠ ᱪᱤᱡᱽ ᱨᱮ ᱢᱮᱦᱝᱜᱟᱭ, ᱡᱟᱦᱟᱸᱴᱟᱜ ᱵᱤᱥᱠᱤᱴ 5 ᱨᱩᱯᱤᱭᱟ, ᱚᱱᱟᱴᱟᱜ ᱵᱤᱥᱠᱤᱴ 10 ᱨᱩᱯᱤᱭᱟ, ᱱᱚᱛᱮ ᱫᱚ ᱢᱮᱦᱝᱜᱟᱭ ᱜᱮᱭᱟ᱾ ᱟᱨ ᱯᱷᱟᱭᱱᱟᱞᱤ ᱱᱚᱰᱮ ᱟᱸᱠ ᱧᱩ ᱦᱮᱡ ᱠᱟᱱᱟᱞᱤᱧ᱾ ᱛᱚ ᱯᱷᱟᱭᱱᱟᱞᱤ ᱧᱩ ᱞᱟᱹᱜᱤᱫ ᱞᱤᱧ, ᱤᱥᱠᱮ ᱵᱟᱫ ᱵᱚ ᱧᱟᱯᱟᱢᱟ᱾ ᱯᱷᱟᱨᱥᱴ ᱴᱟᱭᱤᱢ ᱠᱮᱨᱟᱞ ᱨᱮ ᱧᱩ ᱦᱩᱭᱩᱜ ᱠᱟᱱᱟ ᱱᱚᱣᱟ᱾ ᱪᱤᱭᱟᱨᱥ᱾ ᱟᱢ ᱮᱢ ᱧᱩᱭᱟ ᱥᱮ ᱪᱮᱫ? ᱱᱚᱰᱮ ᱥᱮᱛᱟ ᱫᱩᱲᱩᱵ ᱟᱠᱟᱱᱟ᱾ ᱛᱚ ᱯᱷᱟᱭᱱᱟᱞᱤ ᱜᱟᱛᱮ ᱠᱚ, ᱱᱤᱛ ᱫᱚ ᱦᱮᱡ ᱱᱟᱞᱤᱧ ᱨᱩᱢ᱾ ᱟᱨ ᱚᱠᱟ ᱞᱮᱠᱟ ᱯᱮ ᱵᱩᱡᱷᱟᱹᱣ ᱠᱮᱫᱟ ᱵᱷᱤᱰᱤᱭᱳ, ᱦᱳᱭ ᱥᱮ? ᱛᱷᱚᱲᱟ ᱜᱟᱱ ᱯᱮ ᱠᱩᱥᱤᱭᱟᱜ ᱠᱟᱱ ᱠᱷᱟᱱ, ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱦᱳᱭ ᱥᱮ? ᱡᱩᱫᱤ ᱪᱮᱱᱮᱞ ᱨᱮ ᱱᱟᱣᱟ ᱜᱮ ᱢᱮᱱᱟᱜ ᱠᱟᱱ ᱛᱟᱵᱚᱱ ᱯᱮ, ᱟᱨᱦᱚᱸ ᱱᱟᱣᱟ ᱵᱷᱤᱰᱤᱭᱳ ᱥᱟᱶᱛᱮ ᱟᱹᱰᱤ ᱞᱚᱜᱚᱱ ᱜᱤᱧ ᱦᱤᱡᱩᱜ ᱛᱟᱵᱚᱱᱟ᱾ ᱢᱟ ᱛᱚᱵᱮ ᱵᱷᱤᱰᱤᱭᱳ ᱫᱚ ᱱᱚᱰᱮ ᱜᱮ ᱢᱩᱪᱟᱹᱫ ᱮᱜᱼᱟ᱾ ᱟᱨ ᱥᱟᱱᱟᱢ ᱠᱚᱜᱮ ᱤᱧ ᱥᱮᱫ ᱠᱷᱚᱱ ᱢᱩᱪᱟᱹᱫ ᱵᱮᱲᱟ ᱥᱟᱹᱜᱩᱱ ᱡᱚᱦᱟᱨ᱾ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ, ᱦᱳᱭ ᱥᱮ? ᱥᱟᱵᱥᱠᱨᱟᱭᱤᱵ ᱟᱯᱮ᱾ ᱢᱟ ᱛᱚᱵᱮᱧ ᱢᱩᱪᱟᱹᱫ ᱮᱜᱼᱟ᱾